ᱱᱚᱣᱟ ᱚᱱᱚᱬᱦᱮ ᱨᱮᱱᱟᱜ ᱧᱩᱛᱩᱢ ᱡᱩᱨᱤ ᱠᱚ᱾ ᱡᱚᱱᱚᱢ ᱤᱱᱤᱧ ᱦᱤᱥᱟᱹ ᱮᱢᱟᱱ ᱛᱮᱠᱚ ᱞᱟᱲᱟᱣᱮᱱ ᱡᱚᱠᱷᱮᱡ᱾ ᱚᱞ ᱟᱠᱟᱫᱟᱭ ᱢᱟᱱᱚᱛᱟᱱ ᱯᱚᱱᱰᱤᱛ ᱨᱚᱜᱷᱩᱱᱟᱛᱷ ᱢᱩᱨᱢᱩ᱾ ᱛᱤᱱᱟᱹᱜ ᱱᱟᱝ ᱪᱚᱝ ᱱᱟᱯᱟᱭ ᱛᱮᱜᱮ ᱯᱟᱨᱚᱢ ᱤᱫᱤᱭᱮᱱ, ᱛᱟᱭᱚᱢ ᱛᱮᱫᱚ ᱢᱮᱱᱫᱚ ᱟᱨᱦᱚᱸ ᱠᱟᱛᱷᱟ ᱮᱴᱟᱜ ᱮᱱ᱾ ᱡᱤᱣᱤ ᱨᱮᱢᱟ ᱪᱤᱠᱟᱹᱛᱮ ᱪᱚᱝ ᱫᱩᱯᱞᱟᱹᱲ ᱮᱨᱟᱲ, ᱡᱚᱱᱚᱝ ᱤᱱᱤᱧ ᱦᱤᱥᱟᱹ ᱮᱢᱟᱱ ᱢᱚᱱ ᱦᱚᱸᱢ ᱮᱢ ᱟᱠᱟᱫ᱾ ᱡᱩᱨᱤ ᱠᱚᱦᱚᱸ ᱠᱚ ᱞᱟᱲᱟᱣᱮᱱ ᱚᱱᱟ ᱢᱚᱱ ᱛᱮ, ᱵᱚᱭᱦᱟ ᱫᱩᱯᱞᱟᱹᱲ ᱫᱚ ᱟᱨᱦᱚᱸ ᱵᱟᱠᱚ ᱫᱚᱦᱚ ᱞᱮᱫ᱾ ᱯᱤᱞᱪᱩ ᱛᱟᱹᱠᱤᱱ ᱚᱱᱟ ᱧᱮᱞᱛᱮ ᱦᱤᱭᱟᱹ ᱦᱮᱡ ᱟᱫ ᱠᱤᱱ, ᱦᱚᱯᱚᱱ ᱠᱚ ᱟᱪᱮᱫ ᱠᱚ ᱞᱟᱹᱜᱤᱫ ᱟᱢ ᱠᱤᱱ ᱨᱟᱜ ᱟᱫ ᱢᱮ᱾ ᱯᱤᱞᱪᱩ ᱛᱟᱹᱠᱤᱱᱟᱜ ᱨᱟᱜ ᱫᱚ ᱟᱢᱮᱢ ᱟᱸᱡᱚᱢ ᱠᱮᱫ, ᱦᱚᱯᱚᱱ ᱟᱪᱮᱫ ᱞᱟᱹᱜᱤᱫ ᱟᱫᱚ ᱠᱟᱸᱦᱮᱫ ᱮᱢ ᱜᱟᱜ ᱠᱮᱫ᱾ ᱤᱱᱟᱹ ᱦᱤᱞᱳᱜ ᱟᱹᱭᱩᱵ ᱠᱷᱟᱱ ᱜᱮ ᱛᱟᱹᱨᱩᱵ ᱮ ᱦᱮᱡ ᱮᱱ, ᱡᱩᱨᱤ ᱠᱚᱣᱟᱜ ᱠᱩᱸᱵᱟᱹ ᱠᱩᱸᱵᱟᱹ ᱫᱷᱟᱣᱟ ᱤᱫᱤ ᱠᱮᱫ᱾ ᱡᱩᱨᱤ ᱠᱚ ᱞᱩᱠᱩᱫ ᱞᱩᱠᱩᱫ ᱮᱱ ᱛᱟᱹᱨᱩᱵ ᱵᱚᱛᱚᱨ ᱛᱮ, ᱚᱱᱠᱟ ᱛᱮᱜᱮ ᱠᱚ ᱟᱸᱜᱟ ᱠᱮᱫ ᱤᱱᱟᱹ ᱧᱤᱫᱟᱹ ᱫᱚ᱾ ᱥᱮᱛᱟᱜ ᱮᱱ ᱠᱷᱟᱱ ᱡᱚᱛᱚ ᱡᱩᱨᱤ ᱜᱤᱫᱽᱨᱟᱹ ᱠᱚ ᱟᱛᱮᱫ ᱵᱚᱛᱚᱨ ᱥᱟᱛᱟᱞᱟᱜ ᱠᱚ ᱧᱤᱨ ᱦᱮᱡ ᱮᱱ ᱟᱭᱳ ᱵᱟᱵᱟ ᱴᱷᱮᱱ᱾ ᱯᱤᱞᱪᱩ ᱛᱟᱹᱠᱤᱱ ᱩᱱᱠᱩ ᱟᱹᱣᱨᱤ ᱠᱩᱞᱤ ᱠᱚ ᱨᱮᱜᱮ ᱦᱟᱨᱚᱯᱟ ᱠᱚ ᱛᱟᱹᱨᱩᱵ ᱨᱮᱭᱟᱜ ᱠᱟᱛᱷᱟ ᱠᱚ ᱞᱟᱹᱭ ᱠᱮᱫ᱾ ᱯᱤᱞᱪᱩ ᱛᱟᱹᱠᱤᱱ ᱜᱷᱟᱹᱴ ᱨᱮᱭᱟᱜ ᱛᱮᱛᱮᱫ ᱠᱤᱱ ᱧᱟᱢ ᱠᱮᱫ, ᱵᱟᱯᱮ ᱜᱟᱱ ᱡᱚᱝ ᱟᱠᱟᱱᱟ ᱢᱮᱱᱛᱮ ᱞᱟᱹᱭ ᱠᱤᱱ ᱮᱦᱚᱵ ᱠᱮᱫ᱾ ᱫᱩᱯᱞᱟᱹᱲ ᱯᱮ ᱦᱤᱲᱤᱧ ᱟᱠᱟᱫ, ᱚᱱᱟ ᱠᱷᱟᱹᱛᱤᱨ ᱛᱮ ᱫᱷᱚᱨᱚᱢ ᱵᱟᱝᱜᱮᱭ ᱥᱟᱦᱟᱣ ᱞᱮᱫ ᱛᱟᱹᱨᱩᱵ ᱮ ᱦᱮᱡ ᱮᱱ᱾ ᱵᱚᱭᱦᱟ ᱞᱮᱠᱟ ᱫᱩᱯᱞᱟᱹᱲ ᱟᱨᱚ ᱥᱩᱯᱩᱞᱟᱹᱲ ᱟᱛᱮᱫ ᱥᱟᱶᱛᱟ ᱛᱟᱞᱟᱨᱮ ᱛᱟᱦᱮᱱ ᱯᱮ, ᱦᱤᱸᱥᱟᱹ ᱵᱟᱹᱜᱤ ᱯᱮ᱾ ᱵᱟᱝᱠᱷᱟᱱ ᱫᱚ ᱫᱷᱚᱨᱟ ᱜᱮ ᱟᱯᱮ ᱛᱟᱹᱨᱩᱵ ᱮ ᱡᱚᱢ ᱯᱮ, ᱡᱤᱣᱤ ᱨᱮᱦᱚᱸ ᱯᱟᱨᱟᱝᱜᱚᱛ ᱫᱚ ᱵᱟᱝ ᱜᱮᱯᱮ ᱧᱟᱢ ᱠᱮ᱾ ᱢᱟᱲᱟᱝ ᱨᱮᱦᱚᱸ ᱟᱹᱞᱤᱧ ᱫᱚᱞᱤᱧ ᱟᱪᱮᱫ ᱟᱫ ᱯᱮᱜᱮ, ᱵᱟᱯᱮ ᱟᱸᱡᱚᱢ ᱠᱷᱟᱱ ᱫᱚ ᱟᱹᱞᱤᱧ ᱪᱮᱫ ᱞᱤᱧ ᱪᱤᱠᱟᱹ ᱠᱮ? ᱵᱚᱛᱚᱨ ᱥᱟᱛᱟᱞᱟ ᱨᱟᱜ ᱟᱛᱮᱫ ᱩᱱᱠᱩ ᱡᱩᱨᱤ ᱠᱚ ᱟᱭᱳ ᱵᱟᱵᱟ ᱴᱷᱮᱱ ᱟᱫᱚ ᱠᱚ ᱛᱤᱨᱩᱵ ᱦᱟᱹᱯᱤᱭᱮᱱ᱾ ᱯᱤᱞᱪᱩ ᱛᱟᱹᱠᱤᱱ ᱛᱮᱡ ᱟᱫᱚ ᱫᱟᱭᱟ ᱦᱮᱡ ᱟᱫ ᱠᱤᱱ᱾ ᱦᱚᱯᱚᱱ ᱠᱚ ᱞᱟᱲᱮᱡ ᱠᱚ ᱞᱟᱹᱜᱤᱫ ᱠᱟᱛᱷᱟ ᱠᱤᱱ ᱞᱟᱹᱭ ᱠᱮᱫ, ᱫᱷᱚᱨᱚᱢ ᱱᱮᱦᱚᱨ ᱟᱛᱮᱫ ᱫᱮᱞᱟ ᱤᱠᱟᱹ ᱠᱚᱭ ᱡᱚᱝ ᱯᱮ, ᱵᱟᱞᱮ ᱦᱤᱯᱟᱹᱥᱟᱹᱜᱼᱟ ᱛᱤᱥ ᱦᱚᱸ ᱚᱱᱠᱟ ᱢᱮᱱᱟᱱ ᱯᱮ᱾ ᱢᱮᱱᱠᱷᱟᱱ ᱫᱚ ᱟᱯᱮ ᱡᱚᱛᱚ ᱫᱷᱚᱨᱢᱚᱭ ᱫᱩᱜ ᱯᱮᱭᱟ, ᱱᱤᱨᱟᱹᱭ ᱨᱮᱯᱮ ᱛᱟᱦᱮᱸ ᱡᱚᱝᱟ, ᱜᱷᱟᱹᱫ ᱵᱟᱯᱮ ᱧᱮᱞᱟ᱾ ᱜᱤᱫᱽᱨᱟᱹ ᱠᱚ ᱦᱚᱵᱚᱨ ᱟᱛᱮᱫ ᱩᱱᱠᱩ ᱡᱩᱨᱤ ᱠᱚ ᱫᱷᱚᱨᱚᱢ ᱴᱷᱮᱱ ᱠᱚ ᱢᱟᱹᱱᱟᱱ ᱠᱮᱫᱼᱟ ᱜᱚᱰ ᱡᱚᱦᱟᱨ ᱟᱛᱮᱫ᱾ ᱤᱠᱟᱹ ᱠᱟᱞᱮ ᱢᱮ ᱫᱷᱚᱨᱚᱢ, ᱫᱩᱜ ᱠᱟᱞᱮ ᱢᱮ, ᱟᱞᱮ ᱵᱟᱹᱯᱩᱲᱤᱡ ᱜᱤᱫᱽᱨᱟᱹ ᱠᱚ ᱵᱟᱞᱮ ᱜᱟᱱ ᱜᱚᱫ ᱞᱮᱫ᱾ ᱫᱩᱯᱞᱟᱹᱲ ᱫᱚ ᱛᱤᱥ ᱦᱚᱸ ᱟᱫᱚ ᱵᱟᱞᱮ ᱦᱤᱲᱤᱧᱟ, ᱦᱤᱲᱤᱧ ᱠᱷᱟᱱ ᱞᱮ ᱫᱩᱠ ᱫᱚ ᱟᱫᱚ ᱟᱞᱚ ᱞᱮ ᱧᱟᱢ ᱢᱟ᱾ ᱟᱢ ᱦᱚᱸᱢ ᱫᱟᱭᱟᱭᱮᱱ ᱟᱫᱚ ᱥᱮᱨᱢᱟ ᱥᱟᱺᱜᱤᱧ ᱠᱷᱚᱱ, ᱤᱠᱟᱹ ᱠᱟᱫ ᱯᱮᱭᱟᱹᱧ ᱢᱮᱱᱛᱮ ᱟᱲᱟᱝ ᱮᱢ ᱮᱢ ᱠᱮᱫ᱾ ᱚᱱᱟ ᱟᱸᱡᱚᱢ ᱠᱟᱛᱮᱫ ᱩᱱᱠᱩ ᱯᱤᱞᱪᱩ ᱦᱚᱯᱚᱱ ᱠᱚ ᱡᱤᱣᱤ ᱨᱮ ᱢᱚᱱᱮ ᱨᱮ ᱱᱟᱣᱟ ᱥᱟᱦᱟᱲᱟ ᱦᱮᱡ ᱟᱫ ᱠᱚ᱾ ᱟᱪᱠᱟ ᱜᱮ ᱟᱫᱚ ᱟᱢᱟᱜ ᱜᱩᱱ ᱠᱚ ᱦᱤᱛᱞᱟᱹᱭ ᱠᱮᱫ, ᱠᱩᱲᱤ ᱠᱚᱲᱟ ᱡᱚᱛᱚ ᱜᱮᱠᱚ ᱮᱱᱮᱡ ᱟᱹᱪᱩᱨ ᱠᱮᱫ᱾ ᱡᱚᱛᱚ ᱦᱚᱲᱟᱜ ᱡᱤᱣᱤ ᱨᱮᱜᱮ ᱱᱤᱨᱟᱹᱭ ᱪᱚᱦᱚᱞᱮᱱ, ᱡᱤᱣᱤ ᱦᱚᱲᱢᱚ ᱨᱮ ᱡᱚᱛᱚ ᱩᱱᱠᱩ ᱦᱤᱛ ᱠᱚ ᱟᱹᱭ ᱠᱮᱫ᱾ ᱟᱢ ᱦᱚᱸᱢ ᱟᱦᱟᱝ ᱮᱱ ᱟᱫᱚ ᱥᱮᱨᱢᱟ ᱫᱤᱥᱚᱢ ᱠᱷᱚᱱ, ᱛᱷᱩᱢᱟᱱ ᱯᱮ, ᱛᱷᱩᱢᱟᱱ ᱯᱮ ᱢᱮᱱᱛᱮ ᱟᱲᱟᱝ ᱮᱢ ᱮᱢ ᱠᱮᱫ᱾ ᱡᱩᱨᱤ ᱠᱚ ᱡᱚᱛᱚ ᱠᱚᱜᱮ ᱟᱢᱟᱜ ᱛᱷᱩᱢ ᱠᱚ ᱟᱸᱡᱚᱢ ᱠᱮᱫ, ᱨᱟᱹᱥᱠᱟᱹ ᱥᱮᱞᱮᱫ ᱜᱚᱰ ᱟᱛᱮᱫ ᱟᱢ ᱠᱚ ᱢᱮᱛᱟᱫ ᱢᱮ, ᱤᱠᱟᱹ ᱠᱟᱞᱮ ᱢᱮ ᱫᱷᱚᱨᱢᱚ, ᱫᱩᱜ ᱠᱟᱞᱮ ᱢᱮ, ᱫᱤᱱᱟᱹᱢ ᱥᱮᱛᱟᱜ ᱱᱚᱝᱠᱟ ᱜᱮᱞᱮ ᱱᱮᱦᱚᱨ ᱡᱚᱦᱟᱨᱟᱢ᱾ ᱤᱱᱟᱹ ᱦᱤᱞᱳᱜ ᱠᱷᱚᱱ ᱫᱚ ᱟᱫᱚ ᱦᱤᱛᱟᱹᱞ ᱮᱦᱚᱵ ᱮᱱ, ᱫᱤᱱᱟᱹᱢ ᱥᱮᱛᱟᱜ ᱵᱮᱨᱮᱫ ᱠᱟᱛᱮᱫ ᱦᱤᱛᱟᱹᱞ ᱠᱚ ᱠᱟᱹᱨ ᱠᱮᱫ᱾ ᱯᱤᱞᱪᱩ ᱛᱟᱹᱠᱤᱱᱟᱜ ᱟᱹᱫᱤᱥ ᱛᱮ ᱟᱫᱚ ᱩᱱᱠᱩ ᱫᱚ ᱟᱫᱚ ᱟᱠᱚ ᱦᱚᱸ ᱡᱚᱛᱚ ᱠᱚ ᱡᱚᱯᱚᱦᱟᱨ ᱢᱤᱫ ᱮᱱ᱾ ᱤᱱᱟᱹ ᱦᱤᱞᱳᱜ ᱠᱷᱚᱱ ᱫᱚ ᱟᱫᱚ ᱩᱱᱠᱩ ᱡᱩᱨᱤ ᱠᱚ ᱫᱩᱯᱞᱟᱹᱲ ᱟᱨ ᱥᱩᱯᱩᱞᱟᱹᱲ ᱛᱮ ᱫᱤᱱ ᱠᱚ ᱠᱷᱮᱢᱟᱣ ᱠᱮᱫ᱾ ᱵᱩᱜᱤ ᱡᱩᱫᱟᱹ ᱞᱟᱴᱟ ᱯᱟᱴᱟ ᱵᱟᱝ ᱜᱮ ᱚᱠᱟᱜ ᱛᱮ, ᱚᱱᱟ ᱠᱚᱦᱚᱸ ᱱᱟᱯᱟᱭ ᱛᱮᱜᱮ ᱯᱟᱨᱚᱢ ᱤᱫᱤᱭᱮᱱ᱾ ᱯᱤᱞᱪᱩ ᱛᱟᱹᱠᱤᱱᱟᱜ ᱟᱹᱫᱤᱥ ᱛᱮ ᱚᱠᱛᱚ ᱡᱟᱹᱱᱤᱡ ᱫᱚ ᱡᱚᱛᱚ ᱠᱚᱛᱮ ᱡᱟᱦᱮᱨ ᱨᱮᱠᱚ ᱢᱟᱱᱟᱝ ᱢᱤᱫ ᱟᱫ ᱢᱮ᱾ ᱫᱷᱚᱨᱚᱢ ᱧᱟᱢᱚᱜ ᱞᱮᱠᱟᱱ ᱦᱚᱨ ᱜᱮ ᱡᱩᱨᱤ ᱠᱚ ᱥᱟᱵ ᱠᱮᱫ, ᱟᱢ ᱦᱚᱸ ᱟᱠᱚ ᱞᱟᱹᱜᱤᱫ ᱚᱱᱠᱟᱱ ᱫᱟᱲᱮ ᱜᱮᱢ ᱪᱚᱞ ᱠᱮᱫ᱾ ᱛᱟᱦᱮᱸ ᱡᱚᱝ ᱨᱮ, ᱟᱹᱥᱩᱞ ᱡᱚᱝ ᱨᱮ, ᱫᱷᱚᱨᱢᱚ ᱢᱟᱱᱟᱝ ᱨᱮ, ᱦᱚᱯᱚᱱ ᱠᱚ ᱥᱟᱱᱟᱢᱟᱜ ᱨᱮᱠᱚ ᱞᱟᱦᱟ ᱤᱫᱤᱭᱮᱱ᱾